ᱱᱤᱛᱚᱝ ᱪᱮᱫ ᱛᱮᱭᱟᱨ ᱫᱟᱹᱧ ᱧᱮᱞᱤᱧ ᱯᱮ, ᱤᱧ ᱵᱟᱵᱟ ᱦᱟᱹᱱᱤ ᱴᱷᱤᱠᱟ ᱠᱚ ᱵᱟᱭ ᱦᱮᱱᱟᱭ᱾ ᱦᱳᱭ, ᱤᱧ ᱜᱚᱜᱚ ᱵᱟᱹᱱᱩᱭᱟ, ᱱᱤᱛᱚᱝ ᱤᱧ ᱜᱮ ᱠᱟᱹᱢᱤ ᱦᱩᱭᱩᱜ ᱛᱤᱧᱟᱹ᱾ ᱪᱮᱫ ᱯᱮ ᱢᱮᱱᱟ? ᱪᱮᱫ ᱯᱮ ᱢᱮᱱᱟ? ᱤᱧ ᱵᱷᱟᱭ ᱠᱩᱞᱤ᱾ ᱛᱚ ᱞᱟᱭᱤᱵᱷ ᱞᱮ ᱦᱮᱡ ᱠᱟᱱᱟ ᱜᱟᱭᱤᱥ, ᱚᱠᱚᱭ ᱚᱠᱟᱨᱮ ᱢᱮᱱᱟᱜ ᱯᱮᱭᱟ? ᱠᱚᱭᱚᱜ ᱠᱟᱞᱮ ᱯᱮ᱾ ᱠᱚᱭᱚᱜ ᱠᱟᱞᱮ ᱯᱮ ᱫᱚ ᱵᱟᱝ, ᱦᱤᱡᱩᱜ ᱯᱮ᱾ ᱞᱟᱭᱤᱵᱷ ᱨᱮ ᱡᱚᱭᱮᱱᱚᱜ ᱯᱮ᱾ ᱥᱮᱛᱟᱜ ᱥᱮᱛᱟᱜ ᱜᱩᱰ ᱢᱚᱨᱱᱤᱝ᱾ ᱦᱟᱱᱮ ᱦᱟᱸᱰᱮ ᱵᱟᱹᱦᱩ ᱯᱩᱨᱟᱹ ᱫᱟᱠᱟ ᱩᱛᱩ ᱠᱚ ᱫᱷᱩᱨᱟᱹᱣ ᱠᱟᱱᱟ᱾ ᱚᱠᱚᱭ ᱦᱚᱸ ᱵᱟᱠᱚ ᱦᱤᱡᱩᱜ ᱠᱟᱱᱟ ᱦᱮᱡ ᱫᱚ᱾ ᱥᱮᱛᱟᱜ ᱨᱮᱠᱚ ᱧᱮᱞ ᱮᱫᱟ ᱥᱮ ᱵᱟᱝ ᱚᱠᱚᱭ ᱦᱚᱸ? ᱚᱠᱚᱭ ᱪᱤᱠᱟᱹ ᱠᱮᱫᱟ ᱱᱟ? ᱤᱧ ᱤᱭᱟᱹ ᱠᱮᱫᱟ᱾ ᱵᱚᱞᱚᱜ ᱢᱮᱱᱟᱜ ᱠᱚᱣᱟ ᱥᱮ ᱵᱟᱝ? ᱛᱤᱱ ᱜᱷᱟᱹᱲᱤᱡ ᱟᱫᱚ ᱱᱤᱭᱟᱹ ᱫᱚ ᱥᱴᱮᱱᱰ ᱠᱚ ᱢᱮᱥᱮ ᱫᱩᱥᱮ᱾ ᱥᱴᱮᱱᱰ᱾ ᱫᱚ ᱥᱴᱮᱱᱰ ᱢᱮ᱾ ᱦᱚᱯᱚᱱ ᱵᱟ, ᱵᱟᱵᱮᱱ ᱪᱟᱞᱟᱜᱼᱟ ᱵᱟᱯᱞᱟ? ᱚᱠᱟᱨᱮ? ᱜᱟᱯᱟ᱾ ᱮᱵᱩ ᱦᱮᱨᱮᱧ ᱜᱮ ᱥᱚ ᱠᱟᱱᱟ, ᱪᱟᱸᱫᱩ ᱦᱮᱨᱮᱧ ᱜᱮ ᱥᱚ ᱠᱟᱱᱟ᱾ ᱜᱟᱯᱟ ᱫᱚ ᱵᱟᱝ, ᱛᱮᱦᱮᱧ ᱵᱟᱯᱞᱟ᱾ ᱛᱮᱦᱮᱧ? ᱟᱨ ᱱᱤᱭᱟᱹ ᱠᱚ ᱵᱟᱯᱞᱟ ᱨᱮᱭᱟᱜ ᱛᱮᱦᱮᱧ ᱫᱚ᱾ ᱛᱮᱦᱮᱧ ᱢᱚᱝᱜᱚᱞ᱾ ᱢᱚᱝᱜᱚᱞ ᱠᱟᱱᱟ ᱵᱟᱯᱞᱟ᱾ ᱟᱡ ᱜᱮ ᱦᱚᱲ ᱦᱟᱹᱨᱭᱟᱹ ᱦᱟᱹᱨᱭᱟᱹ ᱵᱟᱲᱟᱭ ᱠᱚ᱾ ᱟᱡ ᱜᱮ ᱞᱟᱹᱭᱫᱟ ᱢᱚᱝᱜᱚᱞ ᱠᱟᱱᱟ᱾ ᱯᱷᱟᱭᱱᱟᱞᱤ ᱱᱚᱝᱠᱟ ᱥᱴᱮᱱᱰ ᱨᱤᱧ ᱞᱟᱜᱟᱣ ᱠᱮᱫᱟ᱾ Mobile phone. ᱟᱨ ᱟᱭᱢᱟ ᱦᱚᱲ ᱢᱮᱱᱟᱜ ᱞᱮᱭᱟ᱾ ᱱᱤᱭᱟᱹ ᱫᱚ ᱥᱚᱸᱜᱮ ᱛᱮ ᱪᱟᱞᱟᱜᱼᱟ᱾ ᱪᱤᱞᱤ ᱵᱚᱞᱚ ᱠᱟᱱᱟ? ᱦᱟᱴ, ᱪᱤᱞᱤ ᱠᱚ ᱵᱚᱞᱚᱜ ᱠᱟᱱᱟ ᱠᱚ? ᱛᱚ, ᱤᱧ ᱮᱥᱠᱟᱨ ᱧᱮᱞ ᱧᱟᱢᱚᱜ ᱠᱟᱱᱟ, ᱚᱱᱛᱮ ᱨᱮ ᱢᱤᱫᱴᱮᱱ ᱯᱤᱴᱤ ᱵᱚᱦᱚᱜ᱾ ᱟᱨ ᱛᱚ, ᱚᱠᱚᱭ ᱠᱚ ᱢᱮᱱᱟᱜ ᱯᱮᱭᱟ? ᱞᱟᱭᱤᱵᱷ ᱨᱮ ᱵᱚᱞᱚᱜ ᱛᱟᱵᱚᱱ ᱯᱮ᱾ ᱚᱸᱰᱮ ᱢᱤᱫᱴᱮᱱ ᱢᱩᱱᱰᱨᱤ, ᱚᱸᱰᱮ ᱢᱤᱫᱴᱮᱱ ᱢᱩᱱᱰᱨᱤ, ᱟᱞᱮ ᱨᱮᱱ ᱧᱮᱞ ᱫᱟᱲᱮᱭᱟᱭ ᱠᱟᱱᱟ ᱯᱮ᱾ ᱟᱨ ᱱᱚᱰᱮ ᱵᱟᱹᱵᱩ ᱯᱮ ᱧᱮᱞ ᱫᱟᱲᱮᱭᱟᱭ ᱠᱟᱱᱟ᱾ ᱵᱟᱭ ᱦᱤᱡᱩᱜ ᱠᱟᱱᱟ ᱞᱟᱭᱤᱵᱷ ᱨᱮ ᱩᱱᱤ ᱫᱚ᱾ ᱛᱚ ᱜᱟᱭᱤᱥ, ᱠᱚᱢᱮᱱᱴ ᱨᱮ ᱞᱟᱹᱭ ᱛᱟᱵᱚᱱ ᱯᱮ ᱚᱠᱚᱭ ᱠᱚ ᱞᱟᱭᱤᱵᱷ ᱨᱮᱯᱮ ᱦᱤᱡᱩᱜ ᱠᱟᱱ ᱛᱟᱵᱚᱱᱟ᱾ ᱛᱚ ᱟᱭᱢᱟ ᱫᱤᱱ ᱯᱚᱨᱮ ᱞᱟᱭᱤᱵᱷ ᱨᱮᱧ ᱦᱮᱡ ᱮᱱ ᱛᱟᱵᱚᱱᱟ᱾ ᱟᱨ ᱚᱱᱠᱟ ᱢᱮᱦᱮᱱᱫᱤ ᱠᱟᱱᱟ ᱵᱤᱥᱴᱤ, ᱧᱮᱞ ᱫᱟᱲᱮᱭᱟᱭ ᱠᱟᱱᱟ ᱯᱮ ᱛᱤᱨᱮ᱾ ᱛᱚ ᱱᱤᱭᱟᱹᱴᱟᱜ ᱛᱤ ᱨᱮᱫᱚ ᱵᱟᱹᱱᱩᱜ ᱛᱟᱭᱟ, ᱛᱚ ᱱᱤᱭᱟᱹᱴᱟᱜ ᱛᱤ ᱨᱮ ᱢᱮᱱᱟᱜ ᱛᱟᱭᱟ᱾ ᱟᱨ ᱟᱭᱢᱟ ᱦᱚᱲ ᱜᱮ ᱢᱮᱱᱟᱜ ᱞᱮᱭᱟ ᱱᱚᱰᱮ ᱫᱚ, ᱧᱮᱞ ᱫᱟᱲᱮᱭᱟᱞᱮ ᱠᱟᱱᱟ ᱯᱮ ᱚᱱᱠᱟ ᱯᱩᱨᱟᱹ ᱦᱟᱱᱟ ᱠᱟᱛᱮ ᱠᱚ ᱫᱩᱲᱩᱵ ᱯᱮᱨᱮᱡ ᱠᱟᱱᱟ ᱠᱚ᱾ ᱯᱩᱨᱟᱹ ᱦᱟᱱᱠᱟ ᱛᱮᱠᱚ ᱫᱩᱲᱩᱵ ᱯᱟᱲᱟᱣ ᱠᱟᱱᱟ, ᱧᱮᱞᱮᱫ ᱠᱚᱣᱟ ᱯᱮ᱾ ᱩᱱᱠᱩ ᱫᱚ ᱠᱩᱲᱤ ᱠᱚ ᱠᱟᱱᱟ ᱠᱚ ᱮᱠᱮᱱ᱾ ᱟᱨ ᱱᱚᱣᱟ ᱟᱲᱮ ᱨᱮ ᱢᱮᱱᱟᱜ ᱞᱤᱧᱟᱹ ᱟᱹᱞᱤᱧ᱾ ᱩᱱᱤ ᱵᱟᱹᱦᱩ ᱯᱮ ᱧᱮᱞ ᱫᱟᱲᱮᱭᱟᱭ ᱠᱟᱱᱟ ᱪᱮᱛᱟᱱ ᱨᱮ᱾ ᱦᱟᱱᱟ ᱱᱟᱰᱮ ᱛᱤᱸᱜᱩ ᱠᱟᱱᱟ ᱪᱚᱴ ᱨᱮ᱾ ᱟᱨ ᱤᱧ ᱫᱚ ᱱᱚᱝᱠᱟᱧ ᱫᱩᱲᱩᱵ ᱠᱟᱱᱟ᱾ ᱟᱨ ᱚᱱᱠᱟ ᱵᱤᱥᱴᱤ ᱦᱚᱸᱭ ᱫᱩᱲᱩᱵ ᱠᱟᱱᱟ ᱤᱧ ᱴᱷᱮᱡ ᱜᱮ᱾ ᱟᱨ ᱚᱠᱚᱭ ᱠᱚ ᱢᱮᱱᱟᱜ ᱯᱮᱭᱟ ᱜᱟᱭᱤᱥ? ᱞᱟᱭᱤᱵᱷ ᱨᱮ ᱡᱚᱭᱮᱱᱚᱜ ᱛᱟᱵᱚᱱ ᱯᱮ᱾ ᱟᱨ ᱚᱠᱚᱭ ᱠᱚ ᱪᱮᱫᱠᱟ ᱢᱮᱱᱟᱜ ᱯᱮᱭᱟ ᱵᱟᱹᱱᱩᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱟᱹᱞᱤᱧᱟᱜ ᱵᱷᱤᱰᱤᱭᱳ ᱚᱠᱚᱭ ᱠᱚᱯᱮ ᱠᱩᱥᱤᱭᱟᱜ ᱠᱟᱱᱟ, ᱟᱨ ᱩᱱᱠᱩ ᱦᱚᱸ ᱠᱚᱢᱮᱱᱴ ᱛᱟᱵᱚᱱ ᱯᱮ ᱯᱷᱚᱴᱟᱯᱷᱚᱴ᱾ ᱡᱟᱶᱟᱭᱮᱱ ᱫᱚᱭ? চলে গেল। Tata, bye bye. 3 দিন হয়ে গেল আজকে নিয়ে। ᱛᱚ ᱜᱟᱭᱤᱥ, ᱩᱥᱟᱹᱨᱟ ᱩᱥᱟᱹᱨᱟ ᱦᱤᱡᱩᱜ ᱛᱟᱵᱚᱱ ᱯᱮ ᱞᱟᱭᱤᱵᱷ ᱨᱮ᱾ ᱟᱨ ᱛᱟᱦᱞᱮ ᱢᱳᱵᱟᱭᱤᱞ ᱵᱟᱭ ᱡᱩᱞ ᱫᱟ? ᱟᱨ ᱠᱚᱢᱮᱱᱴ ᱛᱟᱵᱚᱱ ᱯᱮ᱾ ᱚᱱᱟ ᱛᱮᱜᱮ ᱱᱩᱭ ᱠᱟᱹᱴᱤᱡ ᱟᱲᱟᱜ ᱵᱟᱲᱟᱭ ᱥᱩᱨᱢᱤᱞᱟ ᱫᱚ ᱵᱟᱹᱧ ᱧᱮᱞ ᱮᱫᱟ᱾ ᱪᱟᱞᱟᱣ ᱞᱮᱱ ᱠᱚ, ᱥᱚᱸᱜᱮ ᱛᱮᱠᱚ ᱪᱟᱞᱟᱣ ᱞᱮᱱᱟ᱾ ᱟᱨ ᱪᱮᱫᱠᱟ ᱢᱮᱱᱟᱜ ᱯᱮᱭᱟ ᱵᱟᱹᱱᱩᱜ ᱯᱮᱭᱟ? ᱢᱚᱡᱽ ᱜᱮ ᱢᱮᱱᱟᱜ ᱯᱮᱭᱟ ᱥᱮ ᱵᱟᱝ? ᱟᱹᱞᱤᱧ ᱦᱚᱸ ᱯᱩᱨᱟᱹ ᱡᱷᱟᱠᱟᱥ ᱜᱮ ᱢᱮᱱᱟᱜ ᱞᱤᱧᱟᱹ᱾ ᱛᱚ ᱟᱨ ᱞᱟᱭᱤᱵᱷ ᱨᱮᱞᱤᱧ ᱦᱮᱡ ᱟᱠᱟᱱᱟ ᱟᱭᱢᱟ ᱫᱤᱱ ᱯᱚᱨᱮ, ᱛᱚ ᱴᱟᱭᱤᱢ ᱵᱟᱹᱞᱤᱧ ᱧᱟᱢ ᱮᱫᱟ, ᱪᱮᱫᱟᱜ ᱪᱚ ᱢᱟᱱᱮ ᱛᱮᱦᱮᱧ ᱫᱚ ᱢᱟᱱᱰᱮ ᱠᱟᱱᱟ ᱵᱟᱝ, ᱛᱮᱦᱮᱧ ᱫᱚ ᱠᱟᱹᱢᱤ ᱴᱟᱹᱢᱤ ᱵᱟᱹᱱᱩᱜᱼᱟ᱾ ᱢᱟᱱᱰᱮ ᱠᱟᱱᱟ ᱥᱮ ᱥᱟᱱᱰᱮ? ᱟᱨ ᱪᱮᱫ ᱯᱮ ᱢᱮᱱᱟ? ᱢᱟᱱᱰᱮ ᱠᱚ ᱢᱮᱱᱟ? ᱟᱨ ᱠᱟᱹᱢᱤ ᱵᱟᱹᱱᱩᱜᱼᱟ, ᱛᱚ ᱚᱱᱟᱛᱮ ᱛᱮᱦᱮᱧ ᱞᱟᱭᱤᱵᱷ ᱞᱤᱧ ᱦᱮᱡ ᱫᱟᱲᱮᱭᱟᱫᱟ᱾ ᱟᱨ ᱛᱮᱦᱮᱧ ᱫᱚ ᱵᱩᱡᱷᱟᱹᱣ ᱧᱟᱢᱮᱫ ᱠᱟᱱ ᱜᱮᱭᱟ, ᱟᱭᱢᱟ ᱦᱚᱲ ᱢᱮᱱᱟᱜ ᱞᱮᱭᱟ ᱵᱷᱟᱹᱭ, ᱟᱨ ᱟᱹᱰᱤ ᱠᱟᱹᱣᱢᱟᱹᱣ ᱪᱟᱞᱟᱜ ᱠᱟᱱᱟ ᱦᱟᱸᱰᱮ᱾ ᱧᱮᱞ ᱫᱟᱲᱮᱭᱟᱜ ᱠᱟᱱᱟ, ᱯᱩᱨᱟᱹ ᱠᱟᱹᱣᱢᱟᱹᱣ ᱪᱟᱞᱟᱜ ᱠᱟᱱᱟ᱾ ᱟᱨ ᱪᱮᱫᱠᱟ ᱢᱮᱱᱟᱜ ᱯᱮᱭᱟ? ᱚᱠᱚᱭ ᱵᱟᱝ ᱚᱠᱟ ᱠᱚᱨᱮ ᱢᱮᱱᱟᱜ ᱯᱮᱭᱟ ᱵᱷᱟᱹᱭ, ᱵᱟᱯᱮ ᱦᱮᱡ ᱫᱟᱲᱮᱭᱟᱜ ᱠᱟᱱᱟ ᱞᱟᱭᱤᱵᱷ ᱨᱮᱦᱚᱸ? ᱛᱚ ᱟᱭᱢᱟ ᱫᱤᱱ ᱯᱚᱨᱮᱧ ᱦᱮᱡ ᱟᱠᱟᱱᱟ, ᱛᱚ ᱦᱤᱡᱩᱜ ᱛᱟᱵᱚᱱ ᱯᱮ᱾ ᱛᱚ ᱚᱱᱠᱟ ᱥᱮᱛᱟᱜ ᱥᱮᱛᱟᱜ ᱵᱟᱹᱦᱩ ᱫᱚ ᱫᱟᱠᱟ ᱩᱛᱩ ᱠᱚ ᱪᱚᱸᱫᱟ ᱟᱠᱟᱫᱟ ᱟᱨ ᱤᱧ ᱫᱚ ᱱᱚᱝᱠᱟᱧ ᱫᱩᱲᱩᱵ ᱠᱟᱱᱟ ᱟᱨ ᱟᱯᱮ ᱠᱚ ᱥᱟᱶᱛᱮ ᱜᱟᱞᱢᱟᱨᱟᱣ ᱞᱟᱹᱜᱤᱫ ᱤᱧ ᱫᱩᱲᱩᱵ ᱠᱟᱱᱟ᱾ ᱛᱚ ᱞᱟᱭᱤᱵᱷ ᱨᱮ ᱦᱤᱡᱩᱜ ᱛᱟᱵᱚᱱ ᱯᱮ ᱩᱥᱟᱹᱨᱟ ᱩᱥᱟᱹᱨᱟ᱾ ᱢᱤᱫ ᱦᱚᱲ, ᱵᱟᱨ ᱦᱚᱲ, ᱯᱮ ᱦᱚᱲ, ᱯᱩᱱ ᱦᱚᱲ ᱡᱟ ᱢᱮᱱᱟᱜ ᱯᱮ, ᱦᱤᱡᱩᱜ ᱛᱟᱵᱚᱱ ᱯᱮ᱾ ᱟᱨ ᱠᱚᱢᱮᱱᱴ ᱛᱟᱵᱚᱱ ᱯᱮ, ᱪᱮᱫᱠᱟ ᱢᱮᱱᱟᱜ ᱯᱮᱭᱟ ᱵᱟᱹᱱᱩᱜ ᱯᱮᱭᱟ᱾ ᱟᱨ ᱤᱧ ᱢᱚᱛᱚ ᱯᱮ ᱧᱮᱞ ᱧᱟᱢᱤᱧ ᱠᱟᱱᱟ, ᱛᱚ ᱤᱧ ᱢᱚᱛᱚ ᱫᱚ ᱵᱟᱹᱱᱩᱧᱟ, ᱟᱨ ᱯᱩᱨᱟᱹ ᱠᱟᱹᱣᱢᱟᱹᱣ ᱯᱮ ᱟᱸᱡᱚᱢ ᱧᱟᱢ ᱮᱫᱟ᱾ ᱦᱳᱭ᱾ ᱥᱮ ᱵᱤᱥᱴᱤ᱾ ᱦᱮᱸ ᱱᱟ, ᱟᱫᱚ ᱤᱧ ᱫᱚ ᱢᱮᱱᱫᱟ, ᱯᱩᱨᱟᱹ ᱠᱟᱹᱣᱢᱟᱹ ᱯᱮ ᱟᱸᱡᱚᱢ ᱫᱟ᱾ ᱟᱨ ᱢᱮᱫ ᱠᱚ ᱡᱚᱨᱟᱣ ᱦᱚᱪᱚᱭ ᱢᱮᱭᱟ᱾ ᱦᱮᱸ᱾ ᱵᱩᱡᱽ ᱫᱟᱲᱮᱭᱟᱜᱼᱟ? ᱨᱚᱝ ᱠᱚ ᱡᱚᱨᱟᱣ ᱠᱚ ᱜᱮᱫ ᱠᱟᱜ ᱛᱤᱧᱟ᱾ ᱟᱨ ᱠᱟᱹᱣᱢᱟᱹᱧ ᱧᱮᱞ ᱦᱚᱪᱚᱭᱮᱫ ᱯᱮᱭᱟ᱾ ᱦᱟᱱᱠᱩ ᱵᱟᱝᱠᱷᱟᱡ ᱛᱮ ᱠᱟᱹᱣᱢᱟᱹ ᱦᱚᱲ ᱫᱚ ᱯᱩᱨᱟᱹ ᱠᱚ ᱠᱟᱹᱣᱢᱟᱹᱣ ᱫᱟ, ᱯᱩᱨᱟᱹ ᱠᱚ ᱩᱞ ᱠᱚ ᱡᱚᱢ ᱫᱟ᱾ ᱟᱨ ᱵᱟᱹᱦᱩ ᱫᱚ ᱱᱟᱹᱠᱤᱡᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱩᱞ ᱨᱮᱱᱟᱜ ᱥᱟᱭᱤᱡᱽ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱩᱞ ᱫᱤᱨᱤᱱ ᱫᱟᱱ ᱫᱤᱨᱤᱱ ᱫᱟᱱ ᱪᱟᱯᱟᱫ ᱵᱷᱤᱸᱫᱟᱹᱲ ᱩᱛᱟᱹᱨ ᱞᱮᱠᱟ ᱩᱞ ᱧᱮᱞᱚᱜ ᱠᱟᱱᱟ᱾ ᱛᱚ ᱚᱱᱟ ᱥᱮᱨᱮᱧ ᱢᱟᱯᱮ ᱟᱸᱡᱚᱢ ᱠᱟᱜ ᱜᱮᱭᱟ, ᱪᱮᱫᱠᱟ ᱚᱱᱟ ᱥᱮᱨᱮᱧ ᱜᱮᱭᱟ? ᱪᱮᱫᱠᱟ? ᱚ, ᱩᱞ ᱵᱟᱹᱞᱤ, ᱩᱞ ᱵᱟᱹᱞᱤ ᱥᱮᱨᱮᱧ ᱯᱮ ᱟᱸᱡᱚᱢ ᱠᱟᱜ ᱜᱮ ᱢᱟ᱾ ᱛᱚ ᱦᱚᱸ ᱧᱮᱞ ᱫᱟᱲᱮᱭᱟᱜ ᱠᱟᱱᱟ, ᱚᱱᱟ ᱩᱞ ᱵᱟᱹᱞᱤ ᱥᱮᱨᱮᱧ ᱞᱟᱹᱴᱩ ᱩᱞ ᱫᱚ ᱵᱟᱠᱚ ᱩᱫᱩᱜ ᱠᱟᱫᱟ᱾ ᱱᱤᱭᱟᱹ ᱫᱚ ᱠᱚᱞᱚᱢ ᱩᱞ ᱠᱟᱱᱟ ᱵᱚᱞᱮ, ᱦᱮᱸ᱾ ᱦᱮᱸ, ᱛᱚ ᱠᱚᱞᱚᱢ ᱩᱞ ᱠᱟᱱᱟ᱾ ᱟᱨ ᱢᱤᱫᱴᱮᱡ ᱦᱚᱸ ᱚᱸᱰᱮ ᱪᱟᱹᱴᱱᱤ ᱞᱟᱹᱜᱤᱫ ᱞᱮ ᱟᱹᱜᱩ ᱠᱟᱫᱟ᱾ ᱦᱚᱸᱜᱼᱚᱭ ᱯᱮ ᱧᱮᱞ ᱧᱟᱢ ᱫᱟᱲᱮᱭᱟᱜ ᱠᱟᱱᱟ, ᱵᱟᱨᱭᱟ ᱩᱞ᱾ ᱫᱤᱨᱤᱫᱟᱝ, ᱫᱤᱨᱤᱫᱟᱝ᱾ ᱛᱚ ᱟᱯᱮ ᱫᱚ ᱵᱟᱞᱮ ᱪᱟᱯᱟᱫ ᱯᱮᱭᱟ᱾ ᱟᱯᱮ ᱫᱚ ᱵᱟᱞᱮ ᱪᱟᱯᱟᱫ ᱯᱮᱭᱟ, ᱟᱞᱮ ᱞᱮ ᱩᱫᱩᱜ ᱯᱮ ᱠᱟᱱᱟ ᱟᱨᱠᱤ, ᱦᱚᱸ ᱚᱱᱠᱟ ᱩᱞ ᱨᱮᱱᱟᱜ ᱥᱟᱭᱤᱡᱽ ᱟᱞᱮ ᱥᱮᱱᱟᱜ᱾ ᱛᱚ ᱵᱤᱞᱤ ᱦᱚᱸ ᱫᱷᱩᱨᱟᱹᱣ ᱠᱟᱱᱟ ᱩᱞ, ᱡᱚᱢ ᱫᱟᱞᱮ᱾ ᱦᱮᱲᱮᱢ ᱜᱮ ᱥᱚ ᱠᱟᱱᱟ ᱱᱤᱭᱟᱹ ᱩᱞ᱾ ᱟᱨ ᱦᱮᱲᱮᱢ ᱜᱮ ᱥᱚ ᱠᱟᱱᱟ᱾ ᱚᱠᱚᱭ ᱠᱚᱯᱮ ᱡᱚᱢᱟ ᱪᱟᱹᱴᱱᱤ ᱠᱚ, ᱢᱚᱡᱽ ᱜᱮ ᱮᱠᱫᱚᱢ, ᱪᱮᱫ ᱠᱚ ᱢᱮᱛᱟᱜᱼᱟ, ᱡᱮ ᱨᱚᱦᱚᱲ ᱢᱟᱹᱨᱤᱪ ᱜᱩᱸᱰᱟᱹ, ᱨᱚᱦᱚᱲ ᱢᱟᱹᱨᱤᱪ ᱜᱩᱸᱰᱟᱹ ᱟᱨ ᱩᱞ ᱪᱟᱹᱴᱱᱤ ᱟᱹᱰᱤ ᱡᱷᱟᱠᱟᱥ᱾ ᱞᱟᱭᱤᱵᱷ ᱨᱮ ᱟᱨ ᱪᱮᱫᱠᱟ ᱢᱮᱱᱟᱜ ᱯᱮᱭᱟ ᱵᱟᱹᱱᱩᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱡᱟᱜᱮ ᱢᱤᱫ ᱵᱟᱨ ᱦᱚᱲ ᱯᱮ ᱞᱟᱭᱤᱵᱷ ᱯᱮ ᱧᱮᱞᱮᱫ ᱠᱟᱱ, ᱟᱹᱞᱤᱧᱟᱜ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱯᱮ ᱫᱚᱦᱚ ᱠᱟᱜ ᱛᱟᱹᱞᱤᱧᱟ᱾ ᱟᱨᱦᱚᱸ ᱟᱹᱞᱤᱧᱟᱜ ᱱᱚᱝᱠᱟ ᱱᱟᱣᱟ ᱱᱟᱣᱟ ᱧᱮᱞ ᱞᱟᱹᱜᱤᱫ ᱵᱞᱚᱜ ᱠᱚ, ᱥᱚᱨᱴ ᱠᱚ, ᱡᱚᱛᱚ ᱯᱮ ᱧᱮᱞ ᱧᱟᱢᱟ ᱱᱟᱣᱟ ᱱᱟᱣᱟ᱾ ᱟᱨ ᱤᱧ ᱫᱚ ᱥᱟᱭᱤᱰ ᱨᱮ ᱢᱤᱱᱟᱹᱧᱟ, ᱚᱱᱠᱟ ᱥᱟᱭᱤᱰ ᱨᱮ ᱢᱤᱱᱟᱹᱧᱟ, ᱟᱨ ᱥᱟᱭᱤᱰ ᱠᱷᱚᱱ ᱤᱧ ᱵᱷᱟᱥᱚᱱ ᱫᱟ, ᱧᱮᱞ ᱫᱟᱲᱮᱭᱟᱹᱧ ᱠᱟᱱᱟ ᱯᱮ᱾ ᱟᱨ ᱠᱮᱢᱮᱨᱟ ᱫᱚ ᱩᱱᱠᱩ ᱥᱮᱫ ᱢᱮᱱᱟᱜᱼᱟ, ᱡᱚᱛᱚ ᱩᱱᱠᱩ ᱥᱮᱫ ᱜᱮ᱾ ᱮᱠᱮᱱ ᱯᱮ ᱧᱮᱞ ᱧᱟᱢᱮᱫ ᱠᱚᱣᱟ᱾ ᱱᱩᱭ ᱫᱚ ᱠᱟᱱᱟᱭ ᱢᱚᱧᱡᱚᱞᱤ, ᱱᱩᱭᱴᱟᱜ ᱥᱟᱥᱟᱝ ᱪᱩᱲᱤᱫᱟᱨ ᱦᱚᱨᱚᱜ ᱠᱟᱫᱟᱭ, ᱩᱱᱤ ᱯᱩᱛᱤᱢᱟ᱾ ᱟᱨ ᱦᱟᱱᱟ ᱨᱮ ᱢᱮᱱᱟᱭᱟ ᱢᱟᱹᱱᱤᱛᱟ, ᱩᱱᱤ ᱫᱚ ᱵᱟᱭ ᱧᱮᱞ ᱧᱟᱢᱚᱜ ᱠᱟᱱᱟ᱾ ᱳᱭ ᱜᱤᱫᱽᱨᱟᱹ ᱚᱪᱚᱜ ᱠᱚᱢ ᱥᱮ, ᱢᱟᱹᱱᱤᱛᱟ ᱪᱤᱠᱟᱹ ᱞᱟᱹᱜᱤᱫ? ᱦᱟᱱᱮ ᱦᱟᱸᱰᱮ ᱢᱟᱹᱱᱤᱛᱟ ᱫᱚ ᱧᱮᱞ ᱧᱟᱢ ᱫᱟᱲᱮᱭᱟᱭ ᱠᱟᱱᱟ ᱯᱮ, ᱥᱟᱭᱤᱰ ᱨᱮ ᱫᱩᱲᱩᱵ ᱠᱟᱱᱟᱭ᱾ ᱛᱚ ᱵᱟᱠᱚ ᱧᱮᱞ ᱧᱟᱢᱚᱜ ᱠᱟᱱᱟ ᱩᱱᱟᱹᱜ ᱦᱚᱲ ᱫᱚ᱾ ᱟᱨ ᱚᱸᱰᱮ ᱠᱷᱚᱱ ᱞᱮ ᱧᱮᱞ ᱧᱟᱢᱚᱜ ᱠᱟᱱᱟ ᱡᱚᱛᱚ ᱦᱚᱲ᱾ ᱚ, ᱤᱧ ᱫᱚ ᱥᱟᱭᱤᱰ ᱨᱮ ᱢᱤᱱᱟᱹᱧᱟ ᱵᱟᱝ? ᱤᱧ ᱫᱚ ᱥᱟᱭᱤᱰ ᱨᱮ ᱢᱮᱱᱟᱹᱧᱟ᱾ ᱛᱚ ᱦᱤᱡᱩᱜ ᱠᱟᱱᱟ ᱯᱮ, ᱵᱚᱞᱚᱜ ᱠᱟᱱᱟ ᱯᱮ, ᱩᱰᱩᱠᱚᱜ ᱠᱟᱱᱟ ᱯᱮ᱾ ᱛᱚ ᱦᱤᱡᱩᱜ ᱛᱟᱵᱚᱱ ᱯᱮ ᱞᱟᱭᱤᱵᱷ ᱨᱮ᱾ ᱡᱟᱹᱥᱛᱤ ᱜᱷᱟᱹᱲᱤᱡ ᱫᱚ ᱵᱟᱞᱮ ᱛᱟᱦᱮᱱᱟ᱾ ᱛᱚ ᱟᱹᱰᱤ ᱜᱷᱟᱹᱲᱤᱡ ᱵᱟᱞᱮ ᱛᱟᱦᱮᱱᱟ ᱞᱟᱭᱤᱵᱷ ᱨᱮ, ᱪᱮᱫᱟᱜ ᱪᱚ ᱢᱟᱱᱮ ᱟᱞᱮ ᱦᱚᱸ ᱠᱟᱹᱢᱤ ᱦᱩᱭᱩᱜ ᱛᱟᱞᱮᱭᱟ ᱵᱟᱝ᱾ ᱛᱮᱦᱮᱧ ᱫᱚ ᱢᱟᱱᱰᱮ ᱫᱤᱱ ᱠᱟᱱᱟ, ᱚᱱᱟᱛᱮ ᱢᱟᱱᱮ ᱚᱲᱟᱜ ᱨᱮ ᱢᱮᱱᱟᱜ ᱞᱮᱭᱟ, ᱠᱟᱹᱢᱤ ᱠᱟᱡᱽ ᱠᱚ ᱵᱟᱹᱱᱩᱜᱼᱟ᱾ ᱛᱚ ᱛᱮᱦᱮᱧ ᱫᱚ ᱦᱟᱹᱴᱤᱭᱟᱹ ᱫᱤᱱ ᱠᱟᱱᱟ ᱟᱞᱮ ᱥᱮᱱᱟᱜ, ᱥᱚᱢ ᱦᱟᱹᱴᱤᱭᱟᱹ ᱟᱞᱮ ᱥᱮᱱᱟᱜ᱾ ᱛᱚ ᱥᱚᱢ ᱦᱟᱹᱴᱤᱭᱟᱹ ᱫᱚ ᱢᱟᱱᱮ ᱦᱟᱹᱴᱤᱭᱟᱹ ᱞᱮ ᱪᱟᱞᱟᱜᱼᱟ᱾ ᱫᱚᱢᱠᱚᱞ ᱛᱟᱞᱮ ᱛᱮᱦᱮᱧᱟᱜ ᱦᱟᱹᱴᱤᱭᱟᱹ ᱫᱚ, ᱮᱠᱫᱚᱢ ᱫᱚᱢᱠᱚᱞ᱾ ᱟᱨ ᱧᱩᱛ ᱜᱮ ᱧᱮᱞᱚᱜ ᱠᱟᱱᱟᱞᱮ, ᱩᱱᱟᱹᱜ ᱢᱚᱡᱽ ᱵᱟᱞᱮ ᱧᱮᱞᱚᱜ ᱠᱟᱱᱟ᱾ ᱟᱨ ᱵᱤᱥᱴᱤ ᱫᱚ ᱤᱧ ᱴᱷᱮᱡ ᱜᱮ ᱦᱚᱵᱚᱨ ᱠᱟᱱᱟᱭ ᱚᱸᱰᱮ᱾ ᱞᱟᱡᱟᱜ, ᱫᱚᱢᱮ ᱜᱮ ᱞᱟᱡᱟᱜ ᱠᱟᱱᱟᱭ᱾ ᱟᱨ ᱚᱸᱰᱮ ᱢᱩᱠᱩ ᱯᱮ ᱧᱮᱞ ᱧᱟᱢ ᱫᱟᱲᱮ ᱠᱟᱱᱟ, ᱢᱩᱠᱩ ᱫᱚ ᱵᱟᱭ ᱧᱮᱞ ᱧᱟᱢᱚᱜ ᱠᱟᱱᱟ, ᱨᱚᱢᱮ ᱧᱮᱞ ᱧᱟᱢᱚᱜ ᱠᱟᱱᱟ᱾ ᱟᱨ ᱜᱟᱭᱤᱥ, ᱦᱤᱡᱩᱜ ᱯᱮ ᱩᱥᱟᱹᱨᱟ, ᱞᱟᱭᱤᱵᱷ ᱨᱮ ᱵᱚᱞᱚᱜ ᱛᱟᱵᱚᱱ ᱯᱮ ᱩᱥᱟᱹᱨᱟ, ᱪᱮᱫᱟᱜ ᱪᱚ ᱟᱹᱰᱤ ᱜᱷᱟᱹᱲᱤᱡ ᱫᱚ ᱵᱟᱞᱮ ᱛᱟᱦᱮᱱᱟ᱾ ᱟᱨ ᱠᱟᱹᱢᱤ ᱴᱟᱹᱢᱤ ᱟᱞᱮᱭᱟᱜ ᱦᱚᱸ ᱢᱮᱱᱟᱜ ᱛᱟᱞᱮᱭᱟ, ᱛᱚ ᱟᱯᱮ ᱥᱟᱶᱛᱮ ᱢᱤᱫ ᱵᱟᱨ ᱠᱟᱛᱷᱟ ᱞᱮ ᱜᱟᱞᱢᱟᱨᱟᱣᱟ, ᱚᱱᱟᱛᱮ ᱞᱟᱭᱤᱵᱷ ᱞᱮ ᱦᱮᱡ ᱠᱟᱱᱟ᱾ ᱛᱚ ᱦᱟᱱᱮ ᱚᱸᱰᱮ ᱵᱟᱹᱵᱩ ᱯᱮ ᱧᱮᱞ ᱧᱟᱢ ᱫᱟᱲᱮ ᱠᱟᱱᱟ, ᱛᱤᱸᱜᱩ ᱠᱟᱛᱮ ᱞᱟᱸᱫᱟᱭᱮᱫᱟ᱾ ᱟᱨ ᱟᱞᱮᱭᱟᱜ ᱠᱟᱞᱟᱨ ᱫᱚ ᱚᱠᱟᱭᱮᱱ ᱛᱟᱵᱚᱱᱟ? ᱱᱚᱜᱼᱚᱭ ᱧᱮᱞ ᱫᱟᱲᱮᱭᱟᱜ ᱠᱟᱱᱟ ᱯᱮ, ᱯᱩᱸᱰ ᱱᱟᱞᱮ, ᱛᱟᱨᱯᱚᱨᱮ ᱦᱮᱸᱫᱮ ᱱᱟᱞᱮ, ᱟᱨ ᱛᱟᱨᱯᱚᱨᱮ ᱵᱚᱦᱩᱛ ᱠᱟᱞᱟᱨ ᱢᱮᱱᱟᱜᱼᱟ, ᱧᱮᱞ ᱫᱟᱲᱮᱭᱟᱜ ᱠᱟᱱᱟ ᱯᱮ ᱚᱱᱠᱟ᱾ ᱟᱨ ᱞᱟᱥᱴ ᱨᱮᱞᱮ ᱧᱮᱞᱚᱜᱼᱟ ᱚᱱᱠᱟ ᱥᱟᱫᱟ ᱜᱮ ᱮᱠᱫᱚᱢ᱾ ᱛᱚ ᱚᱠᱟᱴᱟᱜ ᱠᱟᱞᱟᱨ ᱯᱮ ᱠᱩᱥᱤᱭᱟᱜ ᱠᱟᱱᱟ? ᱳᱨᱮ ᱵᱟᱯ, ᱱᱤᱭᱟᱹ ᱢᱟ ᱵᱤᱥᱟᱞ ᱵᱷᱩᱛ ᱞᱮ ᱪᱟᱞᱟᱣ ᱮᱱᱟ ᱮᱠᱫᱚᱢ᱾ ᱛᱚ ᱚᱱᱟ ᱫᱚ ᱢᱚᱡᱽ ᱵᱟᱝ ᱧᱮᱞᱚᱜ ᱠᱟᱱᱟ᱾ ᱞᱟᱦᱟ ᱨᱮᱱᱟᱜ ᱜᱮ ᱴᱷᱤᱠ ᱛᱟᱦᱮᱸ ᱠᱟᱱᱟ᱾ ᱚᱠᱟᱭᱮᱱᱟ, ᱚᱠᱟᱴᱟᱜ ᱛᱟᱦᱮᱸ ᱠᱟᱱᱟ? ᱱᱤᱭᱟᱹᱴᱟᱜ? ᱱᱤᱭᱟᱹ ᱛᱟᱦᱮᱸ ᱠᱟᱱᱟ? ᱱᱤᱭᱟᱹ ᱛᱟᱦᱮᱸ ᱠᱟᱱᱟ? ᱱᱤᱭᱟᱹᱴᱟᱜ ᱠᱟᱞᱟᱨ ᱛᱟᱦᱮᱸ ᱠᱟᱱᱟ? ᱥᱮ ᱤᱱᱟᱹᱴᱟᱜ ᱛᱟᱦᱮᱸ ᱠᱟᱱᱟ? ᱱᱤᱭᱟᱹᱴᱟᱜ? ᱟᱪᱪᱷᱟ᱾ ᱟᱨᱮ ᱵᱷᱟᱭ᱾ ᱪᱟᱵᱟᱭᱮᱱᱟ? ᱟᱫᱚ ᱦᱟᱸᱜ ᱥᱩᱨᱢᱤᱞᱟ ᱛᱟᱹᱠᱤᱱ ᱫᱚ ᱩᱥᱟᱹᱨᱟ ᱠᱚ ᱵᱟᱯᱞᱟ ᱠᱤᱱᱟ᱾ ᱛᱚ ᱜᱟᱭᱤᱥ, ᱚᱠᱟ ᱠᱚᱨᱮ ᱢᱮᱱᱟᱜ ᱯᱮᱭᱟ? ᱩᱥᱟᱹᱨᱟ ᱵᱚᱞᱚᱜ ᱛᱟᱵᱚᱱ ᱯᱮ ᱞᱟᱭᱤᱵᱷ ᱨᱮ᱾ ᱟᱨ ᱟᱹᱰᱤ ᱜᱷᱟᱹᱲᱤᱡ ᱵᱟᱞᱮ ᱛᱟᱦᱮᱱᱟ, 10 ᱢᱤᱱᱤᱴ ᱨᱮ ᱦᱩᱭᱱᱟ᱾ ᱩᱥᱟᱹᱨᱟ ᱦᱤᱡᱩᱜ ᱛᱟᱵᱚᱱ ᱯᱮ, ᱩᱥᱟᱹᱨᱟ ᱞᱟᱭᱤᱠ ᱯᱮ, ᱠᱚᱢᱮᱱᱴ ᱯᱮ, ᱩᱥᱟᱹᱨᱟ ᱰᱷᱮᱨ ᱰᱷᱮᱨ᱾ ᱛᱚ ᱞᱟᱭᱤᱵᱷ ᱨᱮ ᱦᱤᱡᱩᱜ ᱨᱮᱱᱟᱜ ᱴᱟᱭᱤᱢ ᱵᱟᱞᱮ ᱧᱟᱢ ᱮᱫᱟ, ᱛᱮᱦᱮᱧ ᱞᱮ ᱦᱮᱡ ᱠᱟᱱᱟᱞᱮ᱾ ᱛᱚ ᱜᱟᱭᱤᱥ, ᱩᱥᱟᱹᱨᱟ ᱦᱤᱡᱩᱜ ᱛᱟᱵᱚᱱ ᱯᱮ᱾ ᱛᱟᱭ, ᱛᱟᱭ, ᱛᱟᱭ᱾ ᱯᱟᱡᱮᱨ ᱨᱮ ᱛᱮᱸᱜᱮ, ᱛᱮᱸᱜᱮ, ᱯᱟᱡᱮᱨ ᱨᱮ ᱛᱮᱸᱜᱮ, ᱛᱮᱸᱜᱮ᱾ ᱟᱞᱮ ᱜᱮ ᱜᱮᱞᱮ ᱢᱮᱞᱮ ᱪᱮᱞᱮ ᱢᱮᱞᱮ᱾ ᱛᱚ ᱧᱮᱞ ᱠᱮᱫᱟ ᱯᱮ, ᱚᱱᱠᱟ ᱟᱹᱰᱤ ᱜᱷᱟᱹᱲᱤᱡ ᱞᱮ ᱛᱟᱦᱮᱸᱭᱮᱱᱟ, 12 ᱢᱤᱱᱤᱴ ᱜᱟᱱ ᱞᱟᱭᱤᱵᱷ ᱨᱮᱞᱮ ᱛᱟᱦᱮᱸᱭᱮᱱᱟ᱾ ᱛᱚ ᱜᱟᱭᱤᱥ, ᱚᱠᱚᱭ ᱦᱚᱸ ᱵᱟᱯᱮ ᱦᱮᱡ ᱞᱮᱱᱟ, ᱵᱟᱯᱮ ᱧᱮᱞ ᱞᱮᱫᱟ᱾ ᱛᱚ ᱱᱤᱭᱟᱹ ᱫᱚᱞᱮ ᱟᱯᱞᱳᱰᱟ, ᱟᱯᱞᱳᱰ ᱠᱟᱛᱮ ᱜᱮᱯᱮ ᱧᱮᱞ ᱧᱟᱢᱟ, ᱢᱚᱡᱽ ᱛᱮᱯᱮ ᱧᱮᱞ ᱛᱟᱵᱚᱱᱟ᱾ ᱛᱚ ᱴᱷᱤᱠ ᱜᱮᱭᱟ, ᱠᱚᱢᱮᱱᱴ ᱨᱮᱯᱮ ᱞᱟᱹᱭ ᱛᱟᱵᱚᱱᱟ᱾ ᱛᱚ ᱤᱧᱟᱹᱜ ᱛᱷᱚᱯᱲᱟ ᱛᱷᱚᱲᱟᱧ ᱩᱫᱩᱜ ᱠᱟᱜ ᱞᱮᱜᱮ, ᱛᱷᱚᱲᱟ ᱰᱟᱭᱞᱚᱜ ᱤᱧ ᱢᱟᱨᱟᱣ ᱫᱟ ᱛᱚ᱾ ᱛᱚ ᱦᱚᱸ ᱚᱱᱠᱟ ᱵᱤᱥᱴᱤ ᱟᱨ ᱤᱧ ᱫᱚ ᱱᱚᱝᱠᱟ ᱢᱮᱱᱟᱜ ᱞᱤᱧᱟ᱾ ᱟᱨ ᱰᱟᱭᱞᱚᱜ ᱤᱧ ᱢᱟᱨᱟᱣ ᱠᱮᱫᱟ, ᱧᱮᱞ ᱫᱟᱲᱮᱭᱟᱫᱟ ᱯᱮ᱾ ᱛᱚ ᱞᱟᱭᱤᱵᱷ ᱨᱮ ᱡᱟᱹᱥᱛᱤ ᱦᱚᱲ ᱫᱚ ᱵᱟᱯᱮ ᱦᱮᱡ ᱞᱮᱱ ᱛᱟᱵᱚᱱᱟ, ᱛᱚ ᱴᱷᱤᱠ ᱜᱮᱭᱟ, ᱟᱯᱞᱳᱰ ᱦᱩᱭᱩᱜᱼᱟ᱾ ᱛᱚ ᱱᱤᱭᱟᱹ ᱞᱟᱭᱤᱵᱷ ᱨᱮᱯᱮ ᱧᱮᱞ ᱛᱟᱵᱚᱱᱟ ᱟᱨᱦᱚᱸ ᱞᱟᱦᱟ ᱥᱮᱫ᱾ ᱱᱚᱝᱠᱟ ᱡᱩᱫᱤ ᱟᱨᱦᱚᱸ ᱴᱟᱭᱤᱢ ᱧᱟᱢ ᱞᱮᱱᱠᱷᱟᱱ ᱞᱟᱭᱤᱵᱷ ᱨᱮᱞᱮ ᱦᱤᱡᱩᱜ ᱟᱞᱮ᱾ ᱴᱟᱭᱤᱢ ᱵᱚᱞᱛᱮ ᱧᱟᱢ ᱞᱮᱱᱠᱷᱟᱱ ᱟᱨᱠᱤ ᱴᱟᱭᱤᱢ, ᱛᱟᱦᱚᱞᱮ ᱫᱚ ᱞᱟᱭᱤᱵᱷ ᱨᱮᱞᱮ ᱦᱤᱡᱩᱜ ᱟᱞᱮ ᱟᱨ ᱯᱮ ᱧᱮᱞ ᱛᱟᱵᱚᱱᱟ ᱞᱟᱭᱤᱵᱷ ᱨᱮ᱾ ᱟᱨ ᱢᱚᱡᱽ ᱯᱮ ᱵᱩᱡᱷᱟᱹᱣᱟ᱾ ᱟᱨ ᱟᱹᱞᱤᱧᱟᱜ ᱤᱭᱩᱴᱩᱵᱽ ᱪᱮᱱᱮᱞ ᱚᱠᱚᱭ ᱠᱚ ᱱᱟᱣᱟ ᱢᱮᱱᱟᱜ ᱯᱮᱭᱟ, ᱛᱚ ᱥᱟᱵᱥᱠᱨᱟᱭᱤᱵ ᱯᱮ ᱩᱥᱟᱹᱨᱟ ᱫᱚ, ᱟᱨ ᱯᱮ ᱞᱟᱭᱤᱠᱟ, ᱠᱚᱢᱮᱱᱴ ᱟᱯᱮ᱾ ᱛᱚ ᱞᱟᱹᱭᱟᱯᱮ ᱡᱮ ᱪᱮᱫᱠᱟ ᱴᱟᱭᱤᱯ ᱨᱮᱱᱟᱜ ᱵᱷᱤᱰᱤᱭᱳ ᱞᱟᱜᱟᱣ ᱯᱮᱭᱟ, ᱪᱮᱫᱠᱟ ᱴᱟᱭᱤᱯ ᱯᱮ ᱧᱮᱞ ᱯᱮ ᱠᱩᱥᱤᱭᱟᱜᱼᱟ᱾ ᱛᱚ ᱚᱱᱠᱟᱱ ᱴᱟᱭᱤᱯ ᱨᱮᱱᱟᱜ ᱜᱮᱞᱮ ᱢᱟᱱᱮ ᱞᱮ ᱟᱹᱜᱩ ᱞᱮ ᱪᱮᱥᱴᱟᱭᱟ ᱵᱷᱤᱰᱤᱭᱳ᱾ ᱟᱹᱞᱤᱧ ᱜᱮ ᱵᱟᱨ ᱦᱚᱲ ᱜᱮ᱾ ᱛᱚ ᱵᱟᱹᱵᱩ ᱫᱚᱯᱮ ᱧᱮᱞ ᱧᱟᱢ ᱫᱟᱲᱮᱭᱟᱜ ᱠᱟᱱᱟ ᱯᱩᱨᱟᱹ ᱵᱮᱥᱛᱚ ᱦᱟᱱᱛᱮ ᱜᱟᱞᱢᱟᱨᱟᱣ ᱛᱮ, ᱟᱨ ᱤᱧ ᱫᱚ ᱟᱯᱮ ᱥᱟᱛᱮ ᱵᱮᱥᱛᱚ ᱜᱟᱞᱢᱟᱨᱟᱣ ᱛᱮ᱾ ᱛᱚ ᱴᱷᱤᱠ ᱜᱮᱭᱟ, ᱛᱮᱦᱮᱧᱟᱜ ᱞᱟᱭᱤᱵᱷ ᱫᱚ ᱱᱚᱰᱮ ᱜᱮᱵᱚᱱ ᱢᱩᱪᱟᱹᱫ᱾ ᱟᱨᱦᱚᱸ ᱵᱚᱱ ᱧᱟᱯᱟᱢᱟ ᱱᱟᱣᱟ ᱞᱟᱭᱤᱵᱷ ᱨᱮ, ᱱᱮᱠᱥᱴ ᱨᱮ ᱮᱠᱫᱚᱢ᱾ ᱛᱚ ᱴᱷᱤᱠ ᱜᱮᱭᱟ, ᱵᱟᱭ ᱵᱟᱭ, ᱳᱭ ᱵᱟᱭ ᱵᱟᱭ ᱯᱮ ᱡᱚᱛᱚ ᱦᱚᱲ᱾ ᱵᱟᱭ ᱵᱟᱭ᱾ ᱮᱠᱫᱚᱢ ᱵᱟᱭ ᱵᱟᱭ ᱡᱚᱛᱚ ᱦᱚᱲ᱾ ᱮᱥ, ᱯᱩᱨᱟᱹ ᱡᱷᱟᱠᱟᱥ ᱵᱚᱱ ᱧᱮᱞᱚᱜ ᱠᱟᱱᱟ ᱱᱤᱭᱟᱹ ᱵᱟᱨ ᱠᱤᱱᱛᱩ᱾